ᱥᱟᱱᱟᱢ ᱠᱚ ᱡᱚᱦᱟᱨ᱾ ᱟᱨ ᱛᱮᱦᱮᱧᱟᱜ ᱵᱞᱚᱜ ᱵᱷᱤᱰᱤᱭᱳ ᱛᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱥᱩᱨᱮᱱᱫᱨᱚᱱᱟᱛᱷ ᱴᱩᱰᱩ, ᱟᱯᱮ ᱠᱚ ᱛᱟᱞᱟᱛᱮ ᱱᱟᱣᱟ ᱵᱞᱚᱜ ᱵᱷᱤᱰᱤᱭᱳ ᱟᱹᱜᱩ ᱠᱟᱛᱮ ᱤᱧ ᱥᱮᱴᱮᱨᱮᱱᱟ᱾ ᱛᱚ ᱫᱮᱞᱟ ᱵᱚᱱ ᱛᱮᱦᱮᱧ ᱫᱚ ᱱᱟᱜ ᱪᱮᱫ ᱞᱮᱠᱟ ᱛᱟᱲᱟᱛᱟᱲᱤ ᱦᱩᱲᱩ ᱠᱚᱞᱮ ᱤᱨᱚᱜ ᱠᱟᱱᱟ ᱟᱞᱮ ᱫᱤᱥᱚᱢ ᱥᱮᱫ ᱨᱮ, ᱚᱱᱟ ᱵᱞᱚᱜ ᱵᱷᱤᱰᱤᱭᱳ ᱜᱮ ᱱᱟᱜ ᱤᱧ ᱫᱮᱠᱷᱟᱣ ᱟᱵᱚᱱᱟ᱾ ᱛᱚ ᱟᱹᱰᱤ ᱥᱟᱹᱨᱫᱤ ᱜᱮ ᱱᱟᱜ ᱤᱨ ᱫᱚ ᱪᱟᱹᱞᱩ ᱟᱠᱟᱱᱟ᱾ ᱛᱚ ᱫᱮᱞᱟ ᱵᱚᱱ ᱱᱚᱣᱟ ᱵᱞᱚᱜ ᱵᱷᱤᱰᱤᱭᱳ ᱨᱮ ᱠᱚᱱᱴᱤᱱᱤᱭᱩ ᱵᱚ ᱛᱟᱦᱮᱱ ᱢᱟ᱾ ᱵᱚᱭᱦᱟ ᱠᱚ, ᱱᱚᱜ ᱱᱚᱛᱮ ᱡᱟᱦᱟᱸ ᱵᱚ ᱧᱮᱞᱮᱫᱼᱟ ᱱᱟᱜ, ᱚᱱᱛᱮ ᱠᱚ, ᱚᱱᱟ ᱠᱚᱫᱚ ᱦᱟᱱᱛᱮ ᱫᱷᱟᱹᱨᱤᱡ ᱱᱟᱜ, ᱚᱱᱟ ᱞᱟᱭᱤᱱ ᱛᱮ ᱡᱟᱦᱟᱸ ᱜᱮ, ᱚᱱᱛᱮ ᱠᱚᱫᱚ ᱜᱚᱴᱟ ᱵᱚ ᱤᱨ ᱪᱟᱵᱟ ᱜᱚᱫ ᱟᱠᱟᱜᱼᱟ᱾ ᱛᱚ ᱟᱨᱦᱚᱸ ᱥᱟᱭᱤᱰ ᱨᱮᱱᱟᱜ ᱦᱮᱱᱟᱜᱼᱟ, ᱱᱚᱜ ᱱᱚᱛᱮ ᱠᱚ ᱡᱟᱦᱟᱸ, ᱱᱚᱜᱼᱚ ᱱᱟ ᱠᱚᱞᱤᱧ ᱫᱮᱠᱷᱟᱣ ᱟᱵᱚᱱ ᱠᱟᱱᱟ, ᱱᱚᱛᱮ ᱠᱚᱫᱚ ᱵᱟᱵᱚ ᱤᱨ ᱟᱠᱟᱜᱼᱟ᱾ ᱛᱚ ᱱᱚᱣᱟ ᱠᱚ ᱱᱟᱜ ᱤᱨ ᱪᱟᱵᱟᱭᱟᱵᱚ ᱟᱨ ᱠᱤᱪᱷᱩ ᱫᱤᱱ ᱵᱷᱤᱛᱨᱤ ᱛᱮᱜᱮ ᱱᱟᱜ᱾ ᱟᱹᱰᱤ ᱪᱮᱥᱴᱟ ᱨᱮᱜᱮ ᱦᱮᱱᱟᱜ ᱵᱚᱱᱟ ᱱᱟᱜ ᱡᱚᱛᱚ ᱠᱚᱜᱮ᱾ ᱱᱮᱥ ᱫᱚ ᱱᱟᱜ ᱞᱚᱜᱚᱱ ᱫᱷᱟᱨᱟ ᱵᱚ ᱪᱟᱵᱟᱭᱟ ᱢᱮᱱᱛᱮ ᱵᱚ ᱟᱥᱟᱭᱮᱫᱼᱟ᱾ ᱱᱚᱛᱮ ᱨᱮᱱᱟᱜ ᱡᱟᱦᱟᱸ ᱵᱚ ᱧᱮᱞ ᱞᱮᱫ ᱠᱚᱣᱟ, ᱡᱟᱦᱳᱠ ᱱᱩᱠᱩ ᱦᱚᱸ ᱟᱹᱰᱤ ᱛᱟᱲᱟᱛᱟᱲᱤ ᱜᱮ ᱱᱟᱜ ᱠᱚ ᱤᱨᱚᱜ ᱠᱚ ᱥᱟᱹᱨᱫᱤ ᱟᱠᱟᱱᱟ᱾ ᱟᱨ ᱱᱚᱝᱠᱟ ᱠᱚ ᱦᱚᱨᱟ ᱟᱠᱟᱫ ᱛᱟᱵᱚᱱ ᱱᱟᱜ, ᱢᱟᱱᱮ ᱜᱚᱴᱟ ᱵᱟᱹᱫᱽ ᱠᱚ ᱤᱫᱤᱭᱮᱫᱼᱟ ᱢᱤᱫ ᱫᱷᱟᱣ ᱛᱮ᱾ ᱱᱚᱣᱟ ᱵᱟᱨ ᱦᱚᱨᱟ ᱨᱮᱭᱟᱜ ᱦᱚᱨᱟ ᱠᱟᱱᱟ ᱦᱩᱱᱟᱹᱝ, ᱟᱫᱚ ᱢᱤᱫ ᱦᱚᱨᱟ ᱛᱮᱜᱮ ᱱᱟᱜ ᱱᱚᱣᱟ ᱫᱚᱠᱚ ᱪᱟᱵᱟᱭᱮᱫᱼᱟ᱾ ᱪᱮᱫ ᱠᱚ ᱢᱮᱱᱮᱫᱼᱟ ᱱᱟᱜ, ᱫᱟᱠᱟ ᱡᱚᱢ ᱛᱮ ᱱᱚᱣᱟ ᱪᱟᱵᱟᱭᱟᱵᱚ ᱟᱨ ᱪᱷᱩᱴᱤ ᱠᱚ ᱢᱮᱱᱮᱫᱼᱟ᱾ ᱛᱚ ᱫᱮᱞᱟ ᱵᱚᱱ ᱧᱮᱞ ᱠᱚᱣᱟ ᱪᱟᱵᱟᱭᱟ ᱪᱮ ᱱᱟᱜ ᱠᱚ ᱵᱟᱝᱟ᱾ ᱛᱚ ᱴᱷᱤᱠ ᱜᱮᱭᱟ, ᱟᱠᱚ ᱜᱮᱵᱚ ᱠᱩᱞᱤ ᱧᱚᱜ ᱠᱚᱣᱟ ᱱᱟᱜ᱾ ᱟᱨ ᱤᱨ ᱢᱟ ᱟᱹᱰᱤ ᱛᱟᱲᱟᱛᱟᱲᱤ ᱜᱮ ᱱᱟᱜ ᱠᱚ ᱤᱨᱚᱜ ᱠᱟᱱᱟ᱾ ᱛᱚ ᱵᱚᱭᱦᱟ ᱠᱚ, ᱫᱮᱞᱟ ᱵᱚᱱ ᱱᱤᱛᱚᱜ ᱫᱚ ᱠᱩᱞᱤ ᱧᱚᱜᱮᱭᱟ ᱵᱚᱱ ᱱᱟᱜ ᱱᱩᱭ ᱵᱟᱹᱵᱩ ᱠᱚᱲᱟ ᱜᱮ᱾ ᱛᱚ ᱟᱹᱰᱤ ᱛᱟᱲᱟᱛᱟᱲᱤ ᱱᱟᱜ ᱮ ᱤᱨᱚᱜ ᱠᱟᱱ ᱜᱮᱭᱟ ᱛᱟᱦᱮᱸᱫ᱾ ᱟᱫᱚ ᱠᱩᱞᱤ ᱧᱚᱜᱮᱭᱟ ᱵᱚ ᱪᱮᱫ ᱮ ᱢᱮᱱᱮᱫᱼᱟ ᱟᱨ ᱛᱤᱱᱟᱹᱜ ᱫᱤᱱ ᱛᱮ ᱮᱱᱟᱝ ᱱᱟᱜ ᱤᱨᱚᱜ ᱠᱚ ᱪᱟᱵᱟᱜᱼᱟ᱾ ᱟᱨ ᱱᱚᱛᱮ ᱢᱟ ᱱᱟᱜ ᱤᱧ ᱫᱮᱠᱷᱟᱣ ᱟᱵᱚᱱ ᱠᱟᱱ ᱜᱮᱭᱟ ᱱᱟᱜ, ᱤᱨᱚᱜ ᱠᱚ ᱟᱹᱰᱤᱜᱟᱱ ᱵᱟᱹᱭ ᱵᱟᱹᱭ ᱛᱮ ᱪᱟᱵᱟ ᱤᱫᱤᱜ ᱠᱟᱱ ᱜᱮᱭᱟ ᱱᱟᱜ᱾ ᱡᱟᱦᱟᱸ ᱪᱮ ᱱᱚᱣᱟ ᱫᱚ ᱱᱟᱜ ᱨᱟᱣᱟᱞ ᱫᱷᱟᱨᱟᱜ ᱠᱟᱱᱟ ᱛᱚ᱾ ᱡᱚᱦᱟᱨ ᱜᱮ ᱥᱟᱱᱟᱢ ᱠᱚ᱾ ᱱᱚᱜᱼᱚᱭ ᱠᱟᱹᱢᱤ ᱢᱟᱞᱮ ᱪᱷᱩᱴᱟᱹᱣ ᱟᱠᱟᱱ ᱜᱮᱭᱟ, ᱦᱟᱯᱮ ᱪᱮᱥᱴᱟᱭᱮᱫᱼᱟ ᱞᱮ ᱪᱟᱵᱟ ᱵᱟᱠᱷᱨᱟ᱾ ᱟᱨ ᱩᱱᱟᱹᱜ ᱢᱟᱨᱟᱝ ᱪᱟᱹᱥᱤ ᱦᱚᱸᱞᱮ ᱵᱟᱝ ᱠᱟᱱᱟ ᱵᱟᱝᱢᱟ, ᱡᱮᱦᱮᱛᱩ ᱪᱟᱥ ᱟᱠᱟᱫ ᱞᱮ, ᱱᱚᱜᱼᱚᱭ ᱤᱭᱟᱹ ᱢᱟ ᱦᱩᱭᱩᱜ ᱠᱟᱱ ᱜᱮᱭᱟ, ᱤᱨ ᱢᱟ ᱦᱩᱭᱩᱜ ᱠᱟᱱ ᱜᱮᱭᱟ᱾ ᱛᱚ ᱵᱟᱹᱵᱩ ᱠᱚᱲᱟ, ᱞᱟᱹᱭ ᱧᱚᱜ ᱟᱠᱚ ᱢᱮ, ᱫᱤᱱ ᱠᱟᱞᱚᱢ ᱠᱷᱚᱱ ᱫᱚ ᱱᱮᱥ ᱵᱚ ᱦᱩᱭ ᱟᱠᱟᱫᱼᱟ ᱪᱮ ᱫᱤᱱ ᱠᱟᱞᱚᱢ ᱠᱷᱚᱱ ᱫᱚ ᱠᱚᱢ ᱫᱷᱟᱨᱟ ᱵᱚ ᱦᱩᱭ ᱟᱠᱟᱫᱼᱟ ᱱᱮᱥ ᱫᱚ? ᱱᱮᱥ ᱥᱟᱶᱟᱭ ᱱᱟᱥᱮᱱᱟᱜ ᱠᱚᱢ ᱧᱚᱜ ᱜᱮᱭᱟ, ᱦᱩᱭ ᱫᱚ ᱚᱵᱚᱥᱥᱚ ᱦᱩᱭ ᱧᱚᱜ ᱟᱠᱟᱱᱟ, ᱡᱟᱦᱟᱸ ᱛᱤᱱᱟᱹᱜ ᱦᱩᱭᱩᱜ ᱠᱟᱛᱷᱟ ᱤᱱᱟᱹᱜ ᱫᱚ ᱦᱩᱭ ᱟᱠᱟᱫ ᱵᱚᱱ ᱜᱮᱭᱟ ᱪᱟᱸᱫᱳ ᱵᱚᱸᱜᱟ᱾ ᱚᱱᱠᱟ ᱡᱚᱢ ᱯᱩᱨᱟᱹᱜ ᱵᱟᱠᱷᱨᱟ ᱫᱚ, ᱥᱮᱨᱢᱟ ᱯᱩᱨᱟᱹᱜ ᱵᱟᱠᱷᱨᱟ ᱫᱚᱭ ᱯᱩᱨᱟᱹᱣ ᱟᱠᱟᱫ ᱵᱚᱱ ᱜᱮᱭᱟ᱾ ᱟᱹᱰᱤ ᱱᱟᱯᱟᱭ ᱠᱟᱛᱷᱟ᱾ ᱛᱚ ᱟᱨ ᱱᱚᱣᱟ ᱨᱟᱣᱟᱞᱟᱜ ᱟᱨ ᱛᱤᱱᱟᱹᱜ ᱫᱤᱱ ᱵᱚ ᱤᱨ ᱞᱮᱠᱷᱟᱱ ᱵᱚ ᱪᱟᱵᱟᱭᱟ? ᱚᱱᱠᱟ ᱫᱚ ᱛᱮᱦᱮᱧ ᱱᱚᱰᱮ ᱱᱟᱦᱟᱜ ᱱᱚᱰᱮ ᱢᱩᱪᱟᱹᱫ ᱢᱮᱱᱟᱜᱼᱟ, ᱟᱨ ᱦᱟᱱᱛᱮ ᱨᱮ ᱵᱟᱨᱭᱟ ᱯᱮᱭᱟ ᱜᱟᱱ ᱢᱮᱱᱟᱜᱼᱟ, ᱵᱟᱹᱫᱽ ᱨᱮᱱᱟᱜ ᱢᱮᱱᱟᱜᱼᱟ᱾ ᱦᱳᱭ, ᱦᱳᱭ᱾ ᱛᱚ ᱟᱨᱦᱚᱸ ᱵᱟᱹᱭ ᱵᱟᱹᱭ ᱛᱮ ᱱᱟᱜ ᱠᱩᱥᱢᱤ ᱵᱚᱞ ᱮᱱᱮᱡ ᱠᱚᱦᱚᱸ ᱥᱮᱴᱮᱨᱚᱜ ᱠᱟᱱᱟ᱾ ᱛᱚ ᱚᱱᱟ ᱢᱟᱲᱟᱝ ᱛᱮ ᱵᱟᱹᱭᱦᱟᱹᱲ ᱦᱩᱲᱩ ᱠᱚᱦᱚᱸ ᱱᱟᱜ ᱵᱚ ᱤᱨ ᱪᱟᱵᱟᱭᱟ ᱪᱮ ᱵᱟᱝᱜᱮ, ᱚᱱᱟ ᱞᱟᱹᱭ ᱧᱚᱜ ᱟᱠᱚ ᱢᱮ᱾ ᱦᱚᱸ, ᱪᱟᱵᱟᱜ ᱨᱮᱱᱟᱜ ᱪᱟᱵᱟᱜ ᱪᱮᱛᱟᱱ ᱨᱮ ᱛᱟᱦᱮᱸ ᱠᱚᱜᱼᱟ, ᱪᱟᱵᱟᱜ ᱪᱮᱛᱟᱱ ᱨᱮ ᱪᱮ? ᱵᱟᱨ ᱯᱮ ᱫᱤᱱ ᱢᱟᱲᱟᱝ ᱨᱮ ᱪᱟᱵᱟᱜᱼᱟ᱾ ᱪᱟᱵᱟᱜᱼᱟ᱾ ᱛᱚ ᱟᱹᱰᱤ ᱱᱟᱯᱟᱭ ᱠᱟᱛᱷᱟ᱾ ᱡᱟᱦᱟᱸ ᱠᱩᱥᱢᱤ ᱵᱚᱞ ᱮᱱᱮᱡ ᱦᱚᱸ ᱚᱱᱟ ᱠᱷᱟᱱ ᱟᱹᱰᱤ ᱢᱟᱱᱮ ᱨᱟᱹᱥᱠᱟᱹ ᱛᱮᱵᱚ ᱧᱮᱞ ᱫᱟᱲᱮᱭᱟᱜᱼᱟ ᱟᱬᱜᱟᱛ ᱠᱚᱨᱮ ᱠᱷᱚᱱ᱾ ᱵᱚᱭᱦᱟ ᱠᱚ, ᱫᱮᱞᱟ ᱵᱚᱱ ᱱᱤᱛᱚᱜ ᱫᱚ ᱟᱨᱦᱚᱸ ᱱᱚᱣᱟ ᱥᱟᱭᱤᱰ ᱥᱮᱫ ᱠᱚᱵᱚ ᱧᱮᱞ ᱟᱹᱪᱩᱨᱟ, ᱡᱟᱦᱟᱸ ᱱᱚᱛᱮ ᱨᱮᱦᱚᱸ ᱱᱟᱜ ᱟᱵᱚ ᱥᱩᱨ ᱠᱚᱨᱮ ᱜᱮ ᱱᱟᱜ ᱛᱟᱲᱟᱛᱟᱹᱲᱤ ᱠᱚ ᱤᱨᱚᱜ ᱠᱟᱱ ᱜᱮᱭᱟ, ᱠᱤᱱ ᱤᱨᱚᱜ ᱠᱟᱱᱟ ᱵᱟᱹᱵᱩ ᱠᱚᱲᱟ ᱛᱟᱹᱠᱤᱱ᱾ ᱛᱚ ᱫᱮᱞᱟ ᱵᱚᱱ ᱩᱱᱠᱤᱱ ᱦᱚᱸᱵᱚ ᱠᱩᱞᱤ ᱵᱩᱡᱷᱟᱹᱣ ᱧᱚᱜ ᱠᱤᱱᱟ ᱠᱤᱪᱷᱤ, ᱱᱚᱣᱟ ᱤᱨᱚᱜ ᱵᱟᱨᱮ ᱛᱮᱠᱤᱱ ᱞᱟᱹᱭ ᱟᱸᱡᱚᱢ ᱟᱵᱚᱱᱟ ᱪᱮᱫ ᱞᱮᱠᱟ ᱤᱨᱚᱜ ᱠᱟᱱᱟ ᱟᱨ ᱱᱮᱥ ᱫᱚ ᱛᱤᱱᱟᱹᱜ ᱦᱩᱭ ᱟᱠᱟᱱᱟ ᱵᱟᱭ ᱦᱩᱭ ᱟᱠᱟᱱᱟ, ᱚᱱᱟ ᱠᱚ ᱱᱟᱜ ᱠᱤᱱ ᱞᱟᱹᱭ ᱟᱸᱡᱚᱢ ᱟᱵᱚᱱᱟ᱾ ᱵᱟᱹᱵᱩ ᱠᱚᱲᱟ, ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱛᱚ ᱢᱟ ᱫᱤᱥᱚᱢ ᱦᱚᱲ ᱱᱟᱥᱮᱱᱟᱜ ᱞᱟᱹᱭ ᱧᱚᱜ ᱟᱠᱚ ᱵᱤᱱ ᱱᱚᱣᱟ ᱪᱟᱥ ᱵᱟᱨᱮᱛᱮ ᱠᱤᱪᱷᱤ᱾ ᱦᱚᱸ, ᱱᱮᱥ ᱚᱵᱚᱥᱥᱚ ᱡᱟᱣ ᱞᱮᱠᱟᱜᱮ ᱱᱮᱥ ᱦᱚᱸ ᱦᱩᱭ ᱟᱠᱟᱱ ᱜᱮᱭᱟ ᱚᱱᱠᱟ ᱫᱚ ᱪᱟᱥᱵᱟᱥ ᱠᱚᱦᱚᱸ᱾ ᱟᱫᱚ ᱱᱚᱣᱟ ᱦᱩᱱᱟᱹᱝ ᱟᱨ ᱠᱟᱹᱡ ᱢᱟᱲᱟᱝ ᱫᱷᱟᱨᱟ ᱨᱮ ᱦᱩᱱᱟᱹᱝ ᱫᱟᱜ ᱠᱚ ᱧᱩᱨ ᱧᱚᱜᱟᱜ ᱠᱷᱟᱱ ᱟᱨᱦᱚᱸ ᱟᱹᱰᱤ ᱱᱟᱯᱟᱭ ᱧᱚᱜ ᱠᱚᱜᱼᱟ ᱦᱩᱱᱟᱹᱝ᱾ ᱪᱮᱠᱟᱛᱮ ᱱᱚᱣᱟ ᱫᱟᱜ ᱦᱚᱸ ᱞᱮᱴ ᱧᱚᱜ ᱠᱮᱜᱼᱟ ᱧᱩᱨ, ᱛᱚ ᱵᱷᱟᱹᱨᱤ ᱦᱩᱲᱩ ᱵᱟᱠᱷᱨᱟ ᱠᱟᱹᱡ ᱱᱟᱥᱮᱱᱟᱜ ᱠᱟᱹᱡ ᱤᱭᱟᱹ ᱧᱚᱜ ᱦᱩᱭᱱᱟ, ᱢᱟᱱᱮ ᱩᱱᱟᱹᱜ ᱪᱮᱦᱨᱟ ᱵᱟᱭ ᱦᱩᱭ ᱞᱮᱱᱟ᱾ ᱩᱱᱟᱹᱜ ᱪᱮᱦᱨᱟ ᱵᱟᱭ ᱦᱩᱭ ᱞᱮᱱᱟ᱾ ᱦᱳᱭ, ᱦᱳᱭ᱾ ᱡᱟᱣ ᱞᱮᱠᱟ ᱫᱚ᱾ ᱡᱟᱣ ᱞᱮᱠᱟ ᱫᱚ, ᱦᱳᱭ, ᱦᱳᱭ᱾ ᱛᱚ ᱚᱱᱟ ᱟᱨᱦᱚᱸ ᱦᱩᱱᱟᱹᱝ ᱴᱷᱤᱠ ᱴᱟᱭᱤᱢ ᱨᱮ ᱫᱟᱜ ᱧᱩᱨ ᱠᱮᱫ ᱠᱷᱟᱱ ᱫᱚ ᱦᱩᱱᱟᱹᱝ ᱡᱟᱣ ᱞᱮᱠᱟ ᱚᱵᱚᱥᱥᱚ ᱦᱩᱭ ᱠᱚᱜ ᱜᱮᱭᱟ ᱦᱩᱱᱟᱹᱝ᱾ ᱦᱳᱭ, ᱦᱳᱭ᱾ ᱚᱱᱠᱟ, ᱦᱳᱭ᱾ ᱛᱚ ᱡᱟᱣ ᱠᱷᱚᱱ ᱫᱚ ᱱᱟᱥᱮᱱᱟᱜ ᱠᱚᱢ ᱫᱷᱟᱨᱟ ᱱᱟᱜ ᱵᱚ ᱧᱟᱢᱟ᱾ ᱱᱟᱥᱮᱱᱟᱜ ᱠᱚᱢ ᱫᱷᱟᱨᱟ, ᱦᱳᱭ᱾ ᱛᱚ ᱮᱴᱟᱜ ᱠᱚᱨᱮ ᱠᱷᱚᱱᱟᱜ ᱫᱚ ᱱᱟᱦᱟᱜ ᱚᱵᱚᱥᱥᱚ ᱵᱤᱥᱛᱤ ᱜᱮᱵᱚ ᱧᱟᱢᱮᱜᱼᱟ᱾ ᱧᱟᱢ ᱟᱠᱟᱜᱼᱟ ᱚᱱᱠᱟ ᱫᱚ᱾ ᱮᱴᱟᱜ ᱠᱚᱨᱮ ᱠᱷᱚᱱᱟᱜ ᱵᱚᱱ ᱧᱮᱞ ᱵᱟᱲᱟ ᱧᱚᱜ ᱠᱟᱜᱼᱟ, ᱛᱚ ᱩᱱᱠᱩ ᱚᱸᱰᱮ ᱠᱚᱨᱮ ᱦᱚᱸ ᱵᱟᱝ, ᱩᱱᱟᱹᱜ ᱫᱚ ᱵᱟᱭ ᱤᱭᱟᱹ ᱵᱟᱲᱟ ᱟᱠᱟᱱ ᱜᱮᱭᱟ᱾ ᱛᱚ ᱚᱱᱟ ᱛᱩᱞᱚᱱᱟ ᱨᱮ ᱱᱚᱣᱟ ᱠᱚᱨᱮ ᱫᱚ ᱠᱤᱪᱷᱤ ᱠᱤᱪᱷᱤ ᱫᱚ ᱱᱟᱦᱟᱜ ᱦᱩᱭ ᱧᱚᱜ ᱟᱠᱟᱱ ᱜᱮᱭᱟ ᱤᱱᱠᱟᱹ ᱫᱚ᱾ ᱦᱳᱭ, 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 ᱦᱳᱭ᱾ ᱛᱚ ᱟᱨ ᱤᱨᱚᱜ ᱠᱚ ᱱᱚᱣᱟ ᱵᱷᱟᱹᱨᱤᱭᱟᱜ ᱠᱚ ᱟᱨ ᱛᱤᱱᱟᱹᱜ ᱫᱤᱱ ᱠᱚᱛᱮ ᱠᱷᱟᱱ ᱵᱚ ᱤᱨ ᱪᱟᱵᱟᱭᱟ? ᱵᱷᱟᱹᱨᱤᱭᱟᱜ ᱠᱚ ᱤᱱᱟᱹ ᱵᱟᱨ ᱦᱟᱴ ᱜᱟᱱ ᱠᱚᱛᱮ ᱫᱚ ᱯᱟᱞᱮ ᱪᱟᱵᱟᱜᱼᱟ ᱱᱟᱦᱟᱜ᱾ ᱪᱤᱠᱟᱹᱛᱮ ᱟᱹᱰᱤ ᱡᱳᱨᱥᱳᱨ ᱜᱮ ᱪᱟᱹᱞᱩ ᱟᱠᱟᱱᱟ ᱱᱤᱛᱚᱜ ᱤᱨᱚᱜ ᱠᱚᱦᱚᱸ, ᱡᱚᱛᱚ ᱠᱚᱜᱮ ᱢᱮᱱᱠᱷᱟᱱ ᱵᱟᱹᱫᱽ ᱵᱟᱹᱭᱦᱟᱹᱲ ᱨᱮᱜᱮ ᱡᱚᱛᱚ ᱦᱚᱲ ᱱᱤᱛᱚᱜ ᱠᱚ ᱠᱟᱹᱢᱤ ᱠᱟᱱᱟ᱾ ᱠᱟᱹᱢᱤ ᱠᱟᱱᱟ᱾ ᱦᱳᱭ, ᱟᱹᱰᱤ ᱡᱳᱨᱥᱳᱨ ᱜᱮ᱾ ᱱᱤᱛᱚᱜ ᱢᱟ ᱵᱟᱹᱭᱦᱟᱹᱲ ᱠᱚᱦᱚᱸ ᱵᱤᱞᱤ ᱤᱫᱤ ᱜᱚᱫ ᱮᱱᱟ ᱚᱱᱠᱟ ᱢᱟ᱾ ᱦᱳᱭ᱾ ᱱᱚᱣᱟ ᱪᱮᱱᱮᱞ ᱨᱮ ᱡᱟᱦᱟᱸᱭ ᱡᱩᱫᱤ ᱯᱮ ᱱᱟᱣᱟ ᱜᱮᱭᱟ ᱛᱟᱵᱚᱱ, ᱮᱱᱠᱷᱟᱱ ᱫᱚ ᱱᱚᱣᱟ ᱪᱮᱱᱮᱞ ᱥᱟᱵᱥᱠᱨᱟᱭᱤᱵ ᱠᱟᱜ ᱯᱮ, ᱟᱨ ᱱᱚᱣᱟ ᱵᱷᱤᱰᱤᱭᱳ ᱠᱚ ᱡᱩᱫᱤ ᱯᱮ ᱠᱩᱥᱤᱭᱟᱜ ᱠᱷᱟᱱ ᱫᱚ ᱮᱱᱠᱷᱟᱱ ᱞᱟᱭᱤᱠ, ᱥᱮᱭᱟᱨ, ᱠᱚᱢᱮᱱᱴ ᱧᱚᱜ ᱠᱟᱜ ᱯᱮ ᱛᱟᱵᱚᱱ ᱡᱚᱛᱚ ᱦᱚᱲ ᱠᱚᱜᱮ᱾ ᱡᱚᱛᱚ ᱦᱚᱲ ᱜᱮ ᱡᱚᱦᱟᱨ᱾